ᱡᱮ ᱵᱟᱝᱟ ᱡᱩᱢᱤᱫ ᱫᱟᱲᱮ ᱵᱤᱸᱰᱟᱹ ᱠᱟᱴ ᱟᱨ ᱨᱟᱹᱯᱩᱫ ᱨᱮᱫᱚᱢ ᱟᱹᱰᱤ ᱟᱸᱴᱟ, ᱟᱨ ᱮᱠᱞᱟ ᱫᱟᱲᱮ ᱯᱚᱫᱜᱟ ᱠᱟᱴ ᱨᱟᱹᱯᱩᱫ ᱨᱮᱫᱚᱢ ᱨᱟᱴ ᱨᱟᱴ᱾ ᱱᱚᱰᱮ ᱫᱚ ᱢᱤᱫᱴᱟᱝ ᱟᱵᱚᱣᱟᱜ ᱵᱷᱩᱞ᱾ ᱢᱟᱲᱟᱝ ᱡᱮᱛᱮ ᱵᱮᱲᱮ ᱡᱩᱢᱤᱫ ᱫᱷᱟᱨᱟ ᱵᱚ ᱛᱟᱦᱮᱸ ᱠᱟᱱᱟ, ᱩᱱ ᱥᱚᱢᱚᱭ ᱫᱚ ᱡᱟᱦᱟᱸ ᱱᱚᱣᱟ ᱵᱤᱱᱤᱰ ᱠᱚᱨᱮ ᱚᱞᱪᱤᱠᱤ ᱛᱮᱜᱮ ᱛᱟᱵᱚ ᱦᱤᱡᱩᱜ ᱠᱟᱱ ᱛᱟᱦᱮᱸᱱ ᱠᱚᱥᱪᱮᱱ ᱠᱚ, ᱟᱨ ᱚᱞᱪᱤᱠᱤ ᱛᱮᱜᱮ ᱟᱵᱚ ᱞᱟᱹᱱᱟᱹᱭ ᱠᱚᱦᱚᱸ ᱵᱚ ᱚᱞ ᱨᱩᱣᱟᱹᱲᱮᱫ ᱛᱟᱦᱮᱸᱫ᱾ ᱜᱩᱨᱩ ᱜᱚᱢᱠᱮ ᱛᱤᱠᱤᱱ ᱠᱤᱱ, ᱵᱟᱝᱠᱷᱟᱱ ᱡᱚᱭᱯᱟᱞ ᱥᱤᱝ ᱢᱩᱱᱰᱟᱹ ᱜᱚᱢᱠᱮ ᱛᱮᱠᱚ ᱡᱟᱦᱟᱸ ᱠᱚ ᱞᱟᱹᱭ ᱦᱚᱴᱚ ᱟᱠᱟᱫ ᱵᱚᱱᱟ ᱡᱮ ᱵᱟᱝᱟ ᱟᱵᱚ ᱫᱚ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱝ, ᱵᱤᱨ ᱦᱚᱲ, ᱠᱷᱟᱰᱭᱟ ᱫᱚ ᱟᱵᱚᱣᱟᱜ ᱚᱞ ᱫᱚ ᱦᱩᱭᱩᱜ ᱠᱟᱱᱟ ᱚᱞᱪᱤᱠᱤ, ᱱᱚᱣᱟ ᱠᱚ ᱞᱟᱹᱭ ᱦᱚᱴᱚ ᱟᱠᱟᱫ ᱵᱚᱱᱟ᱾ ᱢᱮᱱᱠᱷᱟᱱ ᱟᱵᱚ ᱱᱚᱰᱮ ᱛᱮᱦᱮᱧᱟᱜ ᱫᱤᱱ ᱨᱮ ᱧᱮᱞ ᱢᱮ, ᱢᱩᱰᱟᱹ ᱥᱚᱢᱟᱡᱽ ᱢᱤᱫᱴᱟᱝ ᱵᱷᱮᱜᱟᱨ ᱥᱮᱫ ᱠᱚ ᱫᱟᱹᱲ ᱠᱮᱜᱼᱟ, ᱞᱟᱲᱠᱟ ᱥᱚᱢᱟᱡᱽ ᱢᱤᱫᱴᱟᱝ ᱵᱷᱮᱜᱟᱨ ᱥᱮᱫ ᱠᱚ ᱫᱟᱹᱲ ᱠᱮᱜᱼᱟ, ᱩᱨᱟᱹᱝ ᱥᱚᱢᱟᱡᱽ ᱩᱱᱠᱩ ᱢᱟ ᱵᱟᱝᱠᱚ ᱧᱮᱞᱚᱜᱚᱜ ᱠᱟᱱᱟ᱾ ᱢᱮᱱᱠᱷᱟᱱ ᱟᱵᱚ ᱢᱤᱫᱴᱟᱝ ᱡᱩᱢᱤᱫ ᱡᱟᱦᱟᱸ ᱠᱚ ᱨᱟᱹᱯᱩᱫ ᱟᱠᱟᱫ ᱠᱷᱟᱹᱛᱤᱨ ᱛᱮ ᱱᱚᱣᱟ ᱠᱚ ᱥᱛᱷᱤᱛᱤ ᱫᱚ ᱦᱤᱡᱩᱜ ᱠᱟᱱ ᱜᱮᱭᱟ᱾ ᱡᱚᱦᱟᱨ ᱜᱮ ᱥᱟᱱᱟᱢ ᱠᱚᱜᱮ, ᱟᱹᱞᱤᱧ ᱫᱩᱠᱷᱤᱥᱟᱢ ᱢᱩᱨᱢᱩ᱾ ᱛᱮᱦᱮᱧ ᱱᱟᱦᱟᱜ ᱡᱟᱦᱟᱸ ᱵᱟᱞᱮ ᱥᱟᱠᱟᱢ ᱱᱤᱭᱩᱡᱽ ᱜᱚᱢᱠᱮ ᱛᱤᱠᱤᱱ ᱠᱤᱱ ᱦᱮᱡ ᱟᱠᱟᱱᱟ ᱟᱹᱞᱤᱧ ᱴᱷᱮᱱ, ᱛᱚᱵᱮ ᱠᱷᱟᱱ ᱚᱞᱪᱤᱠᱤ ᱤᱫᱤ ᱠᱟᱛᱮ ᱱᱟᱦᱟᱜ ᱠᱤᱪᱷᱤ ᱜᱟᱞᱚᱪ ᱦᱩᱭᱩᱜᱼᱟ᱾ ᱛᱚᱵᱮ ᱠᱷᱟᱱ ᱟᱵᱚ ᱵᱷᱚᱸᱡᱽ ᱫᱤᱥᱚᱢ ᱨᱮ, ᱢᱮᱱᱠᱷᱟᱱ ᱫᱚ ᱳᱰᱤᱥᱟ ᱯᱚᱱᱚᱛ ᱨᱮᱱᱟᱜ ᱵᱷᱚᱸᱡᱽ ᱫᱤᱥᱚᱢ ᱨᱮ ᱡᱟᱦᱟᱸ ᱱᱟᱦᱟᱜ ᱚᱞᱪᱤᱠᱤ ᱤᱫᱤ ᱠᱟᱛᱮ ᱡᱟᱦᱟᱸ ᱱᱮ ᱦᱟᱹᱞᱤ ᱜᱮ ᱡᱟᱦᱟᱸ ᱱᱟᱦᱟᱜ ᱮᱠᱡᱟᱢ ᱠᱚ ᱦᱩᱭᱱᱟ, ᱥᱤᱴᱤ ᱮᱠᱡᱟᱢ ᱠᱚ, ᱚᱱᱟᱨᱮ ᱡᱟᱦᱟᱸ ᱦᱤᱱᱫᱤ ᱛᱮ ᱠᱚᱥᱪᱮᱱ ᱠᱚ ᱦᱮᱡ ᱮᱱᱟ ᱟᱨ ᱦᱤᱱᱫᱤ ᱛᱮᱜᱮ ᱮᱱᱥᱚᱨ ᱠᱚ ᱚᱞ ᱦᱩᱭᱱᱟ, ᱱᱚᱣᱟ ᱢᱤᱫᱴᱟᱝ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱟᱵᱚ ᱛᱮᱦᱮᱧ ᱡᱟᱦᱟᱸ ᱛᱤᱱᱟᱹᱜ ᱜᱮ ᱜᱟᱶᱛᱟ ᱢᱮᱱᱟᱜ ᱛᱟᱵᱚᱱᱟ, ᱟᱵᱚ ᱡᱟᱦᱟᱸ ᱜᱮ ᱱᱟᱦᱟᱜ ᱟᱥᱟ ᱦᱩᱭᱮᱱ, ᱯᱮᱥᱟ ᱦᱩᱭᱮᱱ, ᱢᱟᱥᱟ ᱦᱩᱭᱮᱱ, ᱟᱨ ᱵᱟᱝᱠᱷᱟᱱ ᱫᱚ ᱜᱩᱨᱩ ᱜᱚᱢᱠᱮ ᱛᱤᱠᱤᱱ ᱡᱟᱦᱟᱸ ᱜᱟᱶᱛᱟ ᱠᱤᱱ ᱵᱮᱨᱮᱫ ᱟᱠᱟᱫ ᱱᱟᱦᱟᱜ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ ᱢᱮᱱᱫᱚ ᱚᱱᱟ ᱜᱟᱶᱛᱟ, ᱚᱱᱟ ᱥᱟᱶ ᱥᱟᱶᱛᱮ ᱱᱟᱦᱟᱜ ᱡᱟᱦᱟᱸ ᱱᱤᱭᱟᱹ ᱦᱟᱹᱞᱤ ᱜᱮ ᱢᱤᱫᱴᱟᱝ ᱵᱷᱚᱸᱡᱽ ᱠᱷᱮᱨᱣᱟᱲ ᱡᱩᱢᱤᱫ ᱜᱟᱶᱛᱟ ᱚᱰᱚᱠ ᱟᱠᱟᱱᱟ᱾ ᱢᱮᱱᱠᱷᱟᱱ ᱟᱵᱚ ᱫᱚ ᱜᱟᱶᱛᱟ ᱵᱮᱱᱟᱣ ᱜᱮᱵᱚ ᱠᱟᱹᱢᱤ ᱠᱟᱱᱟ, ᱢᱮᱱᱠᱷᱟᱱ ᱠᱟᱹᱢᱤ ᱫᱚ ᱚᱱᱟ ᱴᱷᱤᱠ ᱥᱟᱺᱦᱤᱡ ᱛᱮᱜᱮ ᱵᱟᱵᱚ ᱠᱟᱹᱢᱤ ᱠᱟᱱᱟ᱾ ᱢᱮᱱᱠᱷᱟᱱ ᱫᱚ ᱦᱩᱭᱩᱜ ᱠᱟᱱᱟ, ᱱᱚᱰᱮ ᱠᱩᱠᱞᱤ ᱦᱩᱭᱩᱜᱼᱟ, ᱜᱟᱶᱛᱟ ᱨᱮ ᱡᱟᱦᱟᱸ ᱛᱤᱱᱟᱹᱝ ᱠᱚ ᱫᱩᱲᱩᱵ ᱟᱠᱟᱱᱟ ᱠᱚ, ᱟᱹᱜᱩᱣᱟᱹᱱᱫᱟᱨ ᱠᱚ, ᱯᱟᱨᱥᱮᱛ ᱠᱚ, ᱥᱩᱛᱨᱮᱛ ᱠᱚ ᱟᱨ ᱢᱟᱬᱛᱮ ᱥᱩᱛᱨᱮᱛ ᱠᱚ ᱡᱟᱦᱟᱸ ᱛᱤᱱᱟᱹᱝ ᱜᱮ ᱢᱮᱱᱟᱜ ᱠᱚᱣᱟ, ᱱᱩᱠᱩ ᱠᱚᱠᱚ ᱢᱮᱱᱟ ᱡᱮ ᱵᱟᱝᱟ, ᱡᱟᱦᱟᱸ ᱡᱮ ᱥᱳᱥᱟᱞ ᱢᱤᱰᱤᱭᱟ ᱨᱮᱠᱚ ᱠᱟᱹᱢᱤ ᱠᱟᱱᱟ, ᱠᱚᱲᱟ ᱠᱚ ᱡᱟᱦᱟᱸ ᱜᱮ ᱠᱚ ᱨᱚᱲ ᱠᱟᱱᱟ ᱠᱚ, ᱟᱫᱚ ᱩᱱᱠᱩ ᱢᱟ ᱱᱟᱦᱟᱜ ᱚᱱᱟ ᱯᱚᱫᱚᱵᱤ ᱨᱮᱢᱟ, ᱚᱱᱟ ᱜᱟᱶᱛᱟ ᱯᱚᱫᱚᱵᱤ ᱨᱮᱢᱟ ᱵᱟᱹᱪᱩᱜ ᱩᱛᱟᱹᱨ ᱠᱚᱣᱟ᱾ ᱤᱱᱟᱹᱠᱷᱟᱱ ᱜᱟᱶᱛᱟ ᱯᱚᱫᱚᱵᱤ ᱨᱮ ᱡᱟᱦᱟᱸᱭ ᱫᱩᱲᱩᱵ ᱟᱠᱟᱱᱟ ᱚᱱᱟ ᱡᱟᱭᱜᱟ ᱨᱮ, ᱤᱱᱟᱹᱠᱷᱟᱱ ᱩᱱᱤᱭᱟᱜ ᱫᱟᱭᱤᱛᱛᱚ ᱠᱤᱪᱷᱩ ᱛᱟᱦᱮᱱ ᱞᱟᱹᱠᱛᱤ ᱠᱟᱱ ᱜᱮᱭᱟ ᱡᱮ ᱵᱟᱝᱟ, ᱥᱚᱨᱠᱟᱨ ᱚᱠᱟ ᱞᱮᱠᱟᱨᱮ ᱱᱚᱣᱟ ᱛᱮᱦᱮᱧ ᱟᱵᱚ ᱡᱟᱦᱟᱸ ᱞᱮᱠᱟ ᱱᱟᱦᱟᱜ ᱡᱷᱟᱲᱠᱷᱚᱸᱰ ᱥᱴᱮᱴ ᱨᱮ ᱪᱟᱹᱞᱩᱭᱮᱱᱟ ᱡᱮ ᱵᱟᱝᱟ ᱚᱞᱪᱤᱠᱤ ᱵᱟᱝ ᱠᱟᱛᱮ ᱡᱷᱟᱲᱠᱷᱚᱸᱰ ᱥᱴᱮᱴ ᱫᱚ ᱢᱤᱫᱴᱟᱝ ᱥᱟᱱᱛᱟᱲ ᱠᱚᱣᱟᱜ ᱨᱟᱡᱽ ᱠᱟᱱᱟ, ᱵᱟᱝᱠᱷᱟᱱ ᱟᱹᱫᱤᱵᱟᱹᱥᱤ ᱠᱚᱣᱟᱜ ᱨᱟᱡᱽ ᱠᱟᱱᱟ᱾ ᱚᱱᱟ ᱢᱤᱫᱴᱟᱝ ᱟᱵᱚ ᱟᱹᱰᱤ ᱯᱩᱨᱟᱹᱯᱩᱨᱤ ᱯᱩᱥᱴᱟᱹ ᱥᱟᱺᱦᱤᱡ ᱵᱚ ᱵᱟᱲᱟᱭᱟ᱾ ᱮᱱᱛᱮ ᱨᱮᱦᱚᱸ ᱚᱱᱟ ᱡᱟᱭᱜᱟ ᱨᱮ ᱛᱮᱦᱮᱧ ᱟᱵᱚᱣᱟᱜ ᱚᱞ ᱨᱚᱲ ᱵᱟᱭ ᱪᱟᱹᱞᱩ ᱫᱟᱲᱮᱭᱟᱜ ᱠᱟᱱᱟ᱾ ᱫᱷᱚᱨᱚᱢ ᱪᱟᱹᱞᱩ ᱠᱟᱛᱷᱟ ᱢᱟ ᱟᱹᱰᱤ ᱵᱷᱮᱜᱟᱨ ᱜᱮᱭᱟ᱾ ᱮᱱ ᱨᱮᱦᱚᱸ ᱛᱚ ᱟᱵᱚ ᱵᱷᱚᱸᱡᱽ ᱫᱤᱥᱚᱢ ᱨᱮᱦᱚᱸ ᱱᱟᱦᱟᱜ ᱱᱤᱛᱚᱜ ᱡᱟᱦᱟᱸ ᱳᱰᱤᱥᱟ ᱨᱮ ᱱᱤᱛᱚᱜ ᱦᱚᱸ ᱟᱵᱚ ᱚᱞᱪᱤᱠᱤ ᱵᱟᱝ ᱠᱟᱛᱮ ᱫᱮᱵᱽᱱᱟᱜᱽᱨᱤ ᱞᱟᱹᱜᱩᱜ ᱞᱟᱹᱜᱤᱫ ᱱᱟᱜ ᱟᱨ ᱞᱟᱹᱜᱩᱜ ᱠᱟᱱ ᱜᱮᱭᱟ, ᱱᱚᱣᱟ ᱢᱤᱫᱴᱟᱝ ᱥᱚᱱᱫᱮᱥ ᱦᱮᱡ ᱟᱠᱟᱱᱟ᱾ ᱜᱚᱢᱠᱮ, ᱟᱹᱞᱤᱧᱟᱜ ᱩᱭᱦᱟᱹᱨ ᱛᱮᱫᱚ ᱱᱚᱰᱮ ᱫᱚ ᱢᱤᱫᱴᱟᱝ ᱟᱵᱚ ᱫᱚ ᱢᱟᱲᱟᱝ ᱠᱷᱚᱱᱟᱜ ᱵᱚ ᱵᱟᱲᱟᱭᱟ ᱡᱮ ᱵᱟᱝᱟ ᱡᱩᱢᱤᱫ ᱫᱟᱲᱮ ᱵᱤᱸᱰᱟᱹ ᱠᱟᱴ ᱟᱨ ᱨᱟᱹᱯᱩᱫ ᱨᱮᱫᱚᱢ ᱟᱹᱰᱤ ᱟᱱᱴᱟ ᱟᱨ ᱮᱠᱞᱟ ᱫᱟᱲᱮ ᱯᱚᱫᱜᱟ ᱠᱟᱴ ᱨᱟᱹᱯᱩᱫ ᱨᱮᱫᱚᱢ ᱨᱟᱴ ᱨᱟᱴ᱾ ᱱᱚᱰᱮ ᱫᱚ ᱢᱤᱫᱴᱟᱝ ᱟᱵᱚᱣᱟᱜ ᱵᱷᱩᱞ᱾ ᱢᱟᱲᱟᱝ ᱡᱮᱛᱮ ᱵᱮᱲᱮ ᱡᱩᱢᱤᱫ ᱫᱷᱟᱨᱟ ᱵᱚ ᱛᱟᱦᱮᱸ ᱠᱟᱱᱟ, ᱩᱱ ᱥᱚᱢᱚᱭ ᱫᱚ ᱡᱟᱦᱟᱸ ᱱᱚᱣᱟ ᱵᱤᱱᱤᱰ ᱠᱚᱨᱮ ᱚᱞᱪᱤᱠᱤ ᱛᱮᱜᱮ ᱛᱟᱵᱚ ᱦᱤᱡᱩᱜ ᱠᱟᱱ ᱛᱟᱦᱮᱱ ᱠᱚᱥᱪᱮᱱ ᱠᱚ, ᱟᱨ ᱚᱞᱪᱤᱠᱤ ᱛᱮᱜᱮ ᱟᱵᱚ ᱞᱟᱹᱱᱟᱹᱭ ᱠᱚᱦᱚᱸ ᱵᱚ ᱚᱞ ᱨᱩᱣᱟᱹᱲᱮᱫ ᱛᱟᱦᱮᱱ᱾ ᱱᱤᱛᱚᱜ ᱠᱚ ᱧᱮᱞᱮᱫᱼᱟ ᱡᱮ ᱵᱟᱝᱟ, ᱱᱩᱠᱩᱣᱟᱜ ᱡᱩᱢᱤᱫ ᱵᱟᱹᱪᱩᱜ ᱟᱹᱱᱤᱡ᱾ ᱱᱩᱠᱩ ᱚᱞᱪᱤᱠᱤ ᱛᱮ ᱚᱞᱚᱜ ᱦᱚᱲ, ᱚᱞᱪᱤᱠᱤ ᱛᱮ ᱚᱞᱚᱜ ᱦᱚᱲ ᱫᱚ ᱡᱟᱹᱥᱛᱤ ᱠᱟᱛᱮ ᱥᱟᱱᱛᱟᱲ, ᱡᱟᱦᱟᱸ ᱥᱟᱱᱛᱟᱲ ᱜᱟᱛᱟᱠ ᱨᱤᱱ ᱦᱚᱲ ᱢᱮᱱᱟᱜ ᱵᱚᱱᱟ, ᱚᱱᱟ ᱥᱟᱶᱛᱮ ᱞᱟᱲᱠᱟ, ᱢᱩᱸᱰᱟᱹ, ᱱᱩᱠᱩ ᱠᱚᱢᱟ ᱢᱮᱱᱟᱜ ᱠᱚᱜᱮᱭᱟ, ᱡᱟᱦᱟᱸ ᱡᱮ ᱜᱩᱨᱩ ᱜᱚᱢᱠᱮ ᱛᱟᱹᱠᱤᱱ ᱠᱤᱱ, ᱵᱟᱝᱠᱷᱟᱱ ᱡᱚᱭᱯᱟᱞ ᱥᱤᱝ ᱢᱩᱸᱰᱟᱹ ᱜᱚᱢᱠᱮ ᱛᱟᱠᱚ ᱡᱟᱦᱟᱸ ᱠᱚ ᱞᱟᱹᱭ ᱦᱚᱴᱚ ᱟᱠᱟᱫ ᱵᱚᱱᱟ ᱡᱮ ᱵᱟᱝᱟ, ᱟᱵᱚ ᱫᱚ ᱥᱟᱱᱛᱟᱲ, ᱞᱟᱲᱠᱟ, ᱢᱟᱦᱞᱮ, ᱢᱩᱸᱰᱟᱹ, ᱩᱨᱟᱹᱝ, ᱵᱤᱨ ᱦᱚᱲ, ᱠᱷᱟᱰᱭᱟ ᱫᱚ ᱟᱵᱚᱣᱟᱜ ᱚᱞ ᱫᱚ ᱦᱩᱭᱩᱜ ᱠᱟᱱᱟ ᱚᱞᱪᱤᱠᱤ᱾ ᱱᱚᱣᱟ ᱠᱚ ᱞᱟᱹᱭ ᱦᱚᱴᱚ ᱟᱠᱟᱫ ᱵᱚᱱᱟ᱾ ᱢᱮᱱᱠᱷᱟᱱ ᱟᱵᱚ ᱱᱚᱰᱮ ᱛᱮᱦᱮᱧᱟᱜ ᱫᱤᱱ ᱨᱮ ᱧᱮᱞ ᱢᱮ, ᱢᱩᱸᱰᱟᱹ ᱥᱚᱢᱟᱡᱽ ᱢᱤᱫᱴᱟᱝ ᱵᱷᱮᱜᱟᱨ ᱥᱮᱫ ᱠᱚ ᱫᱟᱹᱲ ᱠᱮᱜᱼᱟ, ᱞᱟᱲᱠᱟ ᱥᱚᱢᱟᱡᱽ ᱢᱤᱫᱴᱟᱝ ᱵᱷᱮᱜᱟᱨ ᱥᱮᱫ ᱠᱚ ᱫᱟᱹᱲ ᱠᱮᱜᱼᱟ, ᱩᱨᱟᱹᱝ ᱥᱚᱢᱟᱡᱽ ᱩᱱᱠᱩ ᱢᱟ ᱵᱟᱝᱠᱚ ᱧᱮᱞᱚᱜᱚᱜ ᱠᱟᱱᱟ᱾ ᱢᱮᱱᱠᱷᱟᱱ ᱟᱵᱚ ᱢᱤᱫᱴᱟᱝ ᱡᱩᱢᱤᱫ ᱡᱟᱦᱟᱸ ᱠᱚ ᱨᱟᱹᱯᱩᱫ ᱟᱠᱟᱫ ᱠᱷᱟᱹᱛᱤᱨ ᱛᱮ ᱱᱚᱣᱟ ᱠᱚ ᱥᱛᱷᱤᱛᱤ ᱫᱚ ᱦᱤᱡᱩᱜ ᱠᱟᱱ ᱜᱮᱭᱟ᱾ ᱟᱜᱟᱢᱟᱜ ᱫᱤᱱ ᱨᱮ ᱟᱹᱞᱤᱧ ᱱᱚᱣᱟ ᱞᱤᱧ ᱩᱭᱦᱟᱹᱨᱮᱜᱼᱟ ᱡᱮ ᱵᱟᱝᱟ, ᱦᱤᱡᱩᱜ ᱠᱟᱱ ᱫᱤᱱ ᱨᱮ ᱟᱵᱚᱣᱟᱜ ᱡᱟᱭᱜᱟ ᱠᱷᱚᱱᱟᱜ ᱚᱞᱪᱤᱠᱤ ᱫᱚ ᱢᱟᱞᱚᱴ ᱩᱛᱟᱹᱨᱚᱜᱼᱟ ᱢᱮᱱᱛᱮ ᱴᱷᱤᱠᱟᱹᱜ ᱠᱟᱱᱟ᱾ ᱟᱨ ᱚᱞ ᱡᱩᱫᱤ ᱵᱟᱭ ᱛᱟᱦᱮᱱᱟ, ᱤᱱᱟᱹ ᱠᱷᱟᱱ ᱫᱚ ᱟᱵᱚᱣᱟᱜ ᱨᱚᱲ ᱦᱚᱸ ᱢᱟᱞᱚᱴᱚᱜᱼᱟ᱾ ᱨᱚᱲ ᱡᱩᱫᱤ ᱵᱟᱭ ᱛᱟᱦᱮᱱᱟ, ᱦᱤᱡᱩᱜ ᱠᱟᱱ ᱫᱤᱱ ᱨᱮ ᱟᱵᱚᱣᱟᱜ ᱫᱷᱚᱨᱚᱢ ᱦᱚᱸ ᱢᱟᱞᱚᱴᱚᱜᱼᱟ᱾ ᱫᱷᱚᱨᱚᱢ ᱠᱚᱢᱟ ᱥᱛᱷᱤᱛᱤ ᱢᱟ ᱟᱹᱰᱤ ᱠᱷᱟᱨᱟᱯ ᱟᱠᱟᱱ ᱜᱮᱭᱟ᱾ ᱤᱱᱟᱹ ᱠᱷᱟᱱ ᱡᱟᱦᱟᱸ ᱛᱤᱱᱟᱹᱝ ᱜᱮ ᱟᱵᱚ ᱛᱮᱦᱮᱧ ᱢᱟᱨᱟᱝ ᱢᱟᱨᱟᱝ ᱦᱚᱲ, ᱡᱟᱦᱟᱸ ᱛᱤᱱᱟᱹᱝ ᱜᱮ ᱨᱟᱡᱽᱱᱤᱛᱤ ᱟᱠᱟᱱᱟ ᱠᱚ, MLA, MP ᱟᱠᱟᱱᱟ ᱠᱚ, ᱛᱟᱵᱚ ᱠᱚ ᱢᱤᱱᱤᱥᱴᱟᱨ ᱟᱠᱟᱱᱟ ᱠᱚ, ᱩᱱᱠᱩ ᱠᱚ ᱱᱚᱣᱟ ᱨᱮ ᱜᱚᱲᱚ ᱮᱠᱟᱞ ᱞᱟᱹᱠᱛᱤ ᱛᱟᱦᱮᱱ ᱠᱟᱱᱟ᱾ ᱚᱱᱟ ᱥᱟᱶᱛᱮ ᱡᱟᱦᱟᱸ ᱛᱤᱱᱟᱹᱝ ᱜᱮᱠᱚ ᱪᱟᱹᱠᱨᱤ ᱟᱠᱟᱫ ᱛᱟᱵᱚᱱᱟ, ᱱᱩᱠᱨᱤ ᱟᱠᱟᱫ ᱠᱚ, ᱱᱩᱠᱩ ᱦᱚᱸ ᱱᱚᱣᱟ ᱠᱚ ᱤᱫᱤ ᱠᱟᱛᱮ ᱛᱮ ᱢᱟᱱᱮ ᱠᱤᱪᱷᱩ ᱟᱠᱚ ᱦᱚᱸ ᱩᱭᱦᱟᱹᱨ ᱞᱟᱹᱠᱛᱤ ᱠᱟᱱ ᱜᱮᱭᱟ᱾ ᱟᱞᱮ ᱚᱞ ᱵᱟᱧᱪᱟᱣ ᱫᱚᱦᱚ ᱞᱟᱹᱠᱛᱤ ᱠᱟᱱᱟ ᱪᱮ ᱵᱟᱝ ᱠᱟᱱᱟ, ᱟᱞᱮᱭᱟᱜ ᱚᱞ, ᱟᱞᱮᱭᱟᱜ ᱨᱚᱲ, ᱟᱞᱮᱭᱟᱜ ᱫᱷᱚᱨᱚᱢ, ᱱᱚᱣᱟ ᱠᱚ ᱵᱟᱧᱪᱟᱣ ᱫᱚᱦᱚ ᱞᱟᱹᱠᱛᱤ ᱠᱟᱱᱟ ᱪᱮ ᱵᱟᱝ ᱠᱟᱱᱟ, ᱱᱚᱣᱟ ᱠᱚ ᱩᱭᱦᱟᱹᱨ ᱮᱠᱟᱞ ᱞᱟᱹᱠᱛᱤ᱾ ᱜᱚᱢᱠᱮ, ᱟᱹᱵᱤᱱᱟᱜ ᱠᱩᱠᱞᱤ ᱟᱹᱰᱤ ᱱᱟᱯᱟᱭ ᱠᱩᱠᱞᱤ ᱠᱟᱱᱟ, ᱢᱮᱱᱠᱷᱟᱱ ᱱᱚᱰᱮ ᱧᱮᱞᱚᱜᱚᱜᱼᱟ, ᱚᱞᱪᱤᱠᱤ ᱨᱮᱱᱟᱜ ᱨᱮᱦᱮᱫ ᱫᱚ ᱜᱚᱢᱠᱮ ᱢᱮᱱᱟᱜᱼᱟ ᱟᱵᱚ ᱵᱷᱚᱸᱡᱽ ᱫᱤᱥᱚᱢ ᱨᱮ, ᱰᱟᱦᱟᱨᱰᱤ ᱨᱮ᱾ ᱢᱮᱱᱠᱷᱟᱱ ᱰᱟᱹᱨ ᱫᱚ ᱪᱟᱞᱟᱣ ᱟᱠᱟᱱᱟ ᱚᱠᱟᱨᱮ? ᱟᱥᱟᱢ ᱫᱤᱥᱚᱢ ᱨᱮ ᱱᱟᱦᱟᱜ, ᱡᱟᱦᱟᱸ ᱡᱮ ᱢᱟᱱᱮ ᱜᱤᱫᱽᱨᱟᱹ ᱪᱮ ᱟᱡᱟᱜ ᱡᱟᱱᱟᱢ ᱟᱲᱟᱝ ᱛᱮ ᱜᱤᱫᱽᱨᱟᱹ ᱠᱷᱚᱱᱟᱜ ᱮ ᱚᱞ ᱫᱟᱲᱮᱭᱟᱜᱼᱟ, ᱡᱟᱦᱟᱸ ᱛᱤᱱᱟᱹᱜ ᱫᱷᱟᱹᱵᱤᱡ ᱮ ᱚᱞ ᱯᱟᱲᱦᱟᱣ ᱫᱟᱲᱮᱭᱟᱜᱼᱟ, ᱥᱟᱱᱟᱭᱟ ᱩᱱᱟᱹᱜ ᱫᱷᱟᱹᱵᱤᱡ ᱮ ᱚᱞ ᱫᱟᱲᱮᱭᱟᱜᱼᱟ, ᱚᱱᱟ ᱨᱮᱱᱟᱜ ᱵᱤᱞ ᱮ ᱯᱟᱥ ᱟᱠᱟᱫ, ᱢᱤᱫᱴᱟᱝ ᱨᱟᱹᱥᱠᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱚᱸᱰᱮ ᱠᱚ ᱯᱟᱥ ᱠᱮᱜᱼᱟ, ᱱᱚᱰᱮ ᱪᱮᱫᱟᱜ ᱵᱟᱠᱚ ᱯᱟᱥᱮᱜᱼᱟ, ᱱᱚᱰᱮ ᱠᱚ ᱮᱴᱠᱮᱴᱚᱬᱮ? ᱱᱚᱣᱟ ᱨᱮᱱᱟᱜ ᱠᱟᱨᱚᱱ ᱫᱚ ᱢᱤᱫᱴᱟᱝ ᱦᱩᱭᱩᱜ ᱠᱟᱱᱟ, ᱰᱟᱹᱨ ᱫᱚ ᱡᱤᱣᱤᱫᱚᱜᱼᱟ, ᱨᱮᱦᱮᱫ ᱡᱩᱫᱤ ᱜᱩᱡᱩᱜ ᱠᱷᱟᱱ ᱫᱚ ᱰᱟᱹᱨ ᱫᱚ ᱴᱟᱴᱠᱟ ᱜᱩᱡᱩᱜᱼᱟ᱾ ᱟᱵᱚ ᱫᱚ ᱨᱮᱦᱮᱫ ᱜᱮ ᱵᱟᱠᱚ ᱠᱮᱴᱮᱡ ᱦᱚᱪᱚ ᱟᱵᱚᱱ ᱠᱟᱱᱟ᱾ ᱨᱮᱦᱮᱫ ᱠᱮᱴᱮᱡ ᱞᱟᱹᱠᱛᱤ ᱠᱟᱱᱟ᱾ ᱨᱮᱦᱮᱫ ᱠᱮᱴᱮᱡ ᱞᱮᱱᱠᱷᱟᱱ ᱫᱚ ᱰᱟᱹᱨ ᱜᱚᱴᱟ ᱯᱚᱡᱷᱟᱲ᱾ ᱢᱟᱱᱮ ᱫᱚ ᱦᱩᱭᱩᱜ ᱠᱟᱱᱟ, ᱰᱟᱹᱨ ᱨᱮ ᱡᱩᱫᱤ ᱡᱚ ᱠᱟᱱᱟ, ᱢᱤᱫᱴᱟᱝ ᱰᱟᱹᱨ ᱨᱮ ᱡᱩᱫᱤ ᱡᱚ ᱠᱟᱱᱟ ᱟᱨ ᱨᱮᱦᱮᱫ ᱫᱚ ᱠᱚᱢᱡᱩᱨᱤ ᱜᱮᱭᱟ, ᱤᱱᱟᱹ ᱠᱷᱟᱱ ᱫᱚ ᱡᱮ ᱨᱮᱦᱮᱫ ᱡᱩᱫᱤ ᱪᱟᱵᱟᱭᱮᱱᱟ, ᱰᱟᱹᱨ ᱫᱚ ᱴᱟᱴᱠᱟ ᱪᱟᱵᱟᱜᱼᱟ᱾ ᱤᱱᱟᱹ ᱠᱷᱟᱱ ᱟᱵᱚ ᱫᱚ ᱨᱮᱦᱮᱫ ᱠᱟᱱᱟ, ᱵᱷᱚᱸᱡᱽ ᱫᱤᱥᱚᱢ ᱫᱚ ᱨᱮᱦᱮᱫ ᱠᱟᱱᱟ, ᱚᱞᱪᱤᱠᱤ ᱨᱮᱱᱟᱜ ᱨᱮᱦᱮᱫ ᱠᱟᱱᱟ, ᱚᱞ ᱨᱚᱲ ᱫᱷᱚᱨᱚᱢ ᱨᱮᱱᱟᱜ ᱨᱮᱦᱮᱫ ᱠᱟᱱᱟ᱾ ᱱᱚᱰᱮ ᱫᱚ ᱨᱮᱦᱮᱫ ᱨᱮ ᱟᱵᱚ ᱵᱟᱠᱚ, ᱨᱮᱦᱮᱫ ᱡᱩᱫᱤ ᱵᱟᱧᱪᱟᱣ ᱮᱱᱟ, ᱤᱱᱟᱹᱠᱷᱟᱱ ᱦᱟᱱᱟ ᱠᱚ, ᱦᱟᱱᱟ ᱡᱟᱦᱟᱸ ᱛᱤᱱᱟᱹᱜ ᱰᱟᱹᱨ ᱵᱮᱱᱟᱣ ᱠᱟᱱᱟ ᱪᱮ, ᱚᱱᱟ ᱠᱚᱫᱚ ᱛᱟᱹᱦᱩ ᱞᱟᱹᱴᱩ ᱞᱟᱹᱴᱩ ᱛᱟᱹᱦᱩ ᱡᱚᱜᱼᱟ, ᱵᱤᱞᱤᱜᱼᱟ, ᱜᱮᱞᱮᱜᱼᱟ, ᱟᱹᱰᱤ ᱱᱟᱯᱟᱭ ᱦᱩᱭᱩᱜᱼᱟ᱾ ᱚᱱᱟ ᱠᱷᱟᱹᱛᱤᱨ ᱛᱮᱜᱮ ᱟᱵᱚ ᱱᱚᱰᱮ ᱠᱚ ᱯᱨᱚᱵᱞᱮᱢᱚᱜ ᱵᱚᱱᱟ ᱠᱚ, ᱱᱚᱰᱮ ᱠᱚ ᱟᱵᱚᱣᱟᱜ ᱛᱮ ᱵᱟᱠᱚ ᱚᱞᱟ᱾ ᱛᱮᱦᱮᱧ ᱥᱤᱰᱩᱞ ᱮᱨᱤᱭᱟ ᱦᱩᱭ ᱟᱠᱟᱱ ᱨᱮᱦᱚᱸ, ᱥᱤᱰᱩᱞ ᱮᱨᱤᱭᱟ ᱨᱮ ᱛᱮᱦᱮᱧ ᱟᱵᱚ 2003 ᱢᱚᱥᱤᱦᱟ ᱰᱤᱥᱮᱢᱵᱚᱨ 22 ᱨᱮ ᱡᱩᱫᱤ ᱟᱵᱚᱣᱟᱜ ᱥᱮ ᱞᱮᱝᱜᱩᱭᱮᱡᱽ ᱟᱨ ᱥᱤᱰᱩᱞ ᱮᱨᱤᱭᱟ ᱦᱟᱛᱟᱣ ᱠᱮᱜᱼᱟ, ᱥᱤᱰᱩᱞ ᱮᱨᱤᱭᱟ ᱨᱮ, ᱮᱱᱛᱮ ᱨᱮᱦᱚᱸ ᱟᱵᱚ ᱱᱚᱰᱮ ᱧᱮᱞ ᱢᱟ, ᱟᱵᱚᱣᱟᱜ ᱰᱟᱠᱛᱚᱨ ᱠᱷᱟᱱᱟ ᱨᱮ, ᱵᱟᱝᱠᱷᱟᱱ ᱥᱠᱩᱞ ᱨᱮ, ᱠᱚᱞᱮᱡᱽ ᱨᱮ, ᱵᱟᱝᱠᱷᱟᱱ ᱡᱟᱦᱟᱱ ᱯᱳᱥᱴᱟᱨ ᱨᱮ ᱚᱞᱪᱤᱠᱤ ᱛᱮ ᱚᱞ ᱢᱤᱫᱴᱟᱝ ᱜᱟᱱ ᱦᱚᱸ ᱵᱟᱭ ᱧᱮᱞᱚᱜ ᱠᱟᱱᱟ᱾ ᱢᱮᱱᱠᱷᱟᱱ ᱟᱵᱚ ᱡᱟᱦᱟᱸ ᱜᱮ ᱥᱟᱶᱛᱟ ᱜᱟᱶᱛᱟ ᱠᱚᱨᱮᱱ ᱵᱚ ᱠᱟᱹᱢᱤ ᱠᱟᱱᱟ, ᱟᱵᱚᱣᱟᱜ ᱠᱤᱪᱷᱩ ᱰᱷᱤᱞᱟᱹ ᱛᱟᱦᱮᱱ ᱠᱟᱱᱟ᱾ ᱟᱵᱚ ᱥᱠᱩᱞ, BO office ᱦᱚᱸ ᱵᱟᱵᱚ ᱪᱟᱞᱟᱜ ᱠᱟᱱᱟ, ᱪᱮ ᱡᱟᱦᱟᱸ ᱚᱨᱩᱬᱤᱢᱟ ᱥᱤᱠᱷᱟ ᱦᱚᱸ ᱱᱚᱰᱮ ᱳᱰᱤᱥᱟ ᱨᱮ ᱮᱢ ᱟᱠᱟᱫ ᱠᱚᱜᱮᱭᱟ ᱡᱮ ᱵᱟᱝ ᱚᱝᱜᱚᱱᱵᱟᱲᱤ ᱠᱚᱦᱚᱸ ᱚᱞᱪᱤᱠᱤ ᱛᱮᱠᱚ ᱚᱞ ᱦᱚᱪᱚ ᱫᱟᱲᱮᱭᱟᱠᱚᱣᱟ, ᱢᱮᱱᱠᱷᱟᱱ ᱢᱤᱫᱴᱟᱝ ᱜᱟᱱ ᱚᱝᱜᱚᱱᱵᱟᱲᱤ ᱟᱥᱲᱟ ᱨᱮᱦᱚᱸ ᱯᱟᱞᱮᱱ ᱚᱞᱪᱤᱠᱤ ᱛᱮ ᱜᱤᱫᱽᱨᱟᱹ ᱵᱟᱠᱚ ᱪᱮᱫ ᱟᱠᱚ ᱠᱟᱱᱟ᱾ ᱚᱱᱟ ᱢᱟ ᱚᱱᱟ ᱠᱟᱱ ᱜᱮᱭᱟ, ᱡᱟᱦᱟᱸ MLA teacher ᱠᱚ ᱮᱢ ᱟᱠᱟᱫ ᱠᱚᱣᱟ ᱟᱵᱚᱨᱮᱱ ᱡᱟᱦᱟᱱᱟᱜ, ᱢᱟᱱᱮ ᱚᱞᱪᱤᱠᱤ ᱛᱮᱠᱚ ᱯᱟᱲᱦᱟᱣ ᱠᱚᱣᱟ, ᱚᱱᱟ ᱦᱚᱸ ᱵᱟᱭ ᱦᱩᱭᱩᱜ ᱠᱟᱱᱟ᱾ ᱤᱱᱟᱹᱠᱷᱟᱱ ᱱᱚᱣᱟ ᱨᱮᱱᱟᱜ ᱟᱵᱚ ᱡᱟᱦᱟᱸ ᱛᱟᱹᱜᱤᱫ ᱞᱟᱹᱜᱤᱫ ᱜᱟᱶᱛᱟ ᱠᱚ ᱛᱟᱵᱚ ᱢᱮᱱᱟᱜᱼᱟ ᱪᱮ, ᱱᱚᱣᱟ ᱟᱵᱚ ᱴᱷᱤᱠ ᱛᱮ ᱵᱟᱵᱚ ᱛᱟᱹᱜᱤᱫ ᱫᱟᱲᱮᱭᱟᱜ ᱠᱟᱱᱟ᱾ ᱜᱟᱶᱛᱟ ᱠᱚ ᱪᱮᱫ ᱞᱮᱠᱟᱨᱮ ᱴᱷᱤᱠ ᱛᱮ ᱵᱟᱵᱚ ᱛᱟᱹᱜᱤᱫ ᱫᱟᱲᱮᱭᱟᱜ ᱠᱟᱱᱟ? ᱢᱟᱱᱮ ᱫᱚ ᱦᱩᱭᱩᱜ ᱠᱟᱱᱟ, ᱜᱟᱶᱛᱟ ᱠᱚᱦᱚᱸ ᱡᱮ ᱡᱟᱦᱟᱨ ᱜᱮᱭᱟ ᱵᱚ᱾ ᱡᱮ ᱡᱟᱦᱟᱨ ᱢᱟᱱᱮ ᱫᱚ ᱢᱮᱱᱮᱜᱼᱟ ᱵᱚ, ᱢᱮᱱ ᱫᱚ ᱚᱞᱪᱤᱠᱤ ᱢᱮᱱᱮᱜᱼᱟ ᱵᱚ, ᱡᱩᱢᱤᱫᱚᱜᱼᱟ ᱵᱚ, ᱢᱮᱱᱮᱜᱼᱟ ᱵᱚ ᱟᱵᱚᱣᱟᱜ ᱡᱚᱞ ᱡᱚᱝᱜᱚᱞ ᱡᱚᱢᱤᱱ ᱵᱚ ᱵᱟᱧᱪᱟᱣᱟ᱾ ᱤᱱᱟᱹᱠᱷᱟᱱ ᱟᱢ ᱱᱚᱰᱮ ᱜᱟᱶᱛᱟᱢ ᱵᱮᱱᱟᱣ ᱠᱟᱫ 10-12 ᱡᱚᱱ, ᱦᱟᱹᱱᱤ ᱦᱟᱱᱛᱮ ᱨᱮ 10-12 ᱡᱚᱱ ᱵᱮᱱᱟᱣ ᱟᱠᱟᱱ, ᱱᱟᱹᱭ ᱱᱟᱛᱮ ᱨᱮ 10-12 ᱡᱚᱱ, ᱱᱩᱠᱩ 10-12 ᱡᱚᱱ ᱠᱚ ᱯᱟᱸᱡᱟ ᱟᱠᱟᱫ ᱠᱚᱣᱟ 20-30 ᱡᱚᱱ, ᱦᱟᱹᱱᱤ ᱯᱟᱸᱡᱟ ᱟᱠᱟᱫ ᱠᱚᱣᱟ 20-30 ᱡᱚᱱ᱾ ᱤᱱᱟᱹᱠᱷᱟᱱ ᱦᱚᱲ ᱢᱟᱠᱚ ᱦᱟᱹᱴᱤᱧ ᱪᱟᱵᱟᱭᱮᱱᱟ᱾ ᱥᱚᱨᱠᱟᱨᱮ ᱴᱷᱤᱠᱟᱹᱭᱟ ᱚᱴᱳᱢᱮᱴᱤᱠ ᱡᱮ ᱵᱟᱝ ᱱᱩᱠᱩ ᱫᱚ ᱡᱩᱢᱤᱫ ᱛᱟᱠᱚ ᱵᱟᱹᱪᱩᱜ ᱟᱹᱱᱤᱡ, ᱱᱩᱠᱩ ᱫᱚ ᱤᱧ ᱫᱚ ᱪᱮᱫ ᱦᱚᱸ᱾ ᱥᱚᱨᱠᱟᱨ ᱫᱚ ᱛᱤᱱ ᱥᱚᱢᱚᱭ ᱟᱵᱚ ᱚᱫᱷᱤᱠᱟᱨᱮ ᱮᱢᱟ ᱵᱚᱱᱟ, ᱛᱤᱱ ᱥᱚᱢᱚᱭ ᱟᱵᱚᱣᱟᱜ ᱨᱚᱲᱮ ᱢᱟᱱᱟᱣ ᱵᱟᱛᱟᱣᱟ, ᱛᱤᱱ ᱥᱚᱢᱚᱭ ᱥᱚᱨᱠᱟᱨ ᱟᱵᱚ ᱵᱚ ᱵᱚᱨᱚ ᱦᱚᱪᱚᱭᱟ, ᱥᱚᱨᱠᱟᱨᱟᱜ ᱠᱟᱛᱷᱟ ᱨᱮ ᱵᱟᱵᱚ ᱛᱟᱦᱮᱱᱟ᱾ ᱥᱚᱨᱠᱟᱨ ᱡᱩᱫᱤ ᱵᱚ ᱢᱮᱛᱟᱭᱟ, ᱟᱞᱮᱭᱟᱜ ᱠᱟᱛᱷᱟ ᱡᱩᱫᱤ ᱵᱟᱢ ᱟᱸᱡᱚᱢᱟ, ᱟᱢᱟᱜ ᱥᱚᱨᱠᱟᱨ ᱦᱚᱸ ᱟᱞᱮ ᱞᱮ ᱨᱟᱹᱯᱩᱫ ᱫᱟᱲᱮᱭᱟᱜᱼᱟ, ᱟᱢᱟᱜ ᱥᱤᱴ ᱠᱷᱚᱱᱟᱜ ᱦᱚᱸᱞᱮ ᱚᱪᱚᱜ ᱫᱟᱲᱮᱭᱟᱢᱟ᱾ ᱱᱚᱣᱟ ᱡᱩᱫᱤ ᱥᱚᱨᱠᱟᱨᱮ ᱴᱷᱤᱠᱟᱹᱭᱟ, ᱛᱚᱵᱮ ᱮᱱᱟᱝ ᱜᱮ ᱟᱵᱚᱣᱟᱜ ᱚᱞ ᱨᱚᱲ ᱫᱷᱚᱨᱚᱢ ᱫᱚ ᱵᱟᱧᱪᱟᱣ ᱛᱟᱦᱮᱱᱟ᱾ ᱟᱨ ᱪᱮᱫᱟᱜ ᱚᱞ ᱨᱚᱲ ᱫᱷᱚᱨᱚᱢ ᱵᱟᱧᱪᱟᱣ ᱞᱟᱹᱠᱛᱤ ᱛᱟᱦᱮᱱ ᱠᱟᱱᱟ, ᱱᱚᱣᱟ ᱨᱮᱱᱟᱝ ᱫᱚ ᱥᱟᱱᱟᱢ ᱠᱚᱜᱮ ᱵᱚ ᱴᱷᱤᱠᱟᱹᱭᱟ᱾ ᱟᱨ ᱡᱩᱫᱤ ᱱᱚᱝᱠᱟ ᱜᱮ ᱱᱟᱦᱟᱜ ᱡᱩᱫᱤ ᱱᱚᱣᱟ ᱵᱷᱤᱡᱩᱣᱟᱞ ᱛᱮᱦᱮᱧ ᱱᱚᱣᱟ ᱵᱟᱞᱮ ᱥᱟᱠᱟᱢ ᱱᱤᱭᱩᱡᱽ ᱨᱮ ᱧᱮᱞ ᱠᱟᱛᱮ ᱡᱩᱫᱤ ᱱᱚᱣᱟ ᱨᱚᱲ ᱠᱚ ᱴᱷᱤᱠ ᱜᱮᱯᱮ ᱵᱩᱡᱷᱟᱹᱣᱟ, ᱠᱚᱢᱮᱱᱴ ᱟᱨ ᱛᱮ ᱞᱟᱹᱭ ᱯᱮ ᱡᱮ ᱵᱟᱝᱟ ᱚᱞ ᱨᱚᱲ ᱫᱷᱚᱨᱚᱢ ᱪᱮᱫᱟᱜ ᱟᱵᱚᱣᱟᱜ ᱞᱟᱹᱠᱛᱤ ᱠᱟᱱ ᱜᱮᱭᱟ, ᱪᱮᱫ ᱟᱵᱚᱣᱟᱜ ᱡᱤᱣᱤ ᱦᱚᱲᱢᱚ ᱥᱟᱞᱟᱜ ᱚᱠᱟ ᱞᱮᱠᱟ ᱡᱩᱲᱟᱹᱣ ᱠᱟᱛᱮ ᱢᱮᱱᱟᱜᱼᱟ, ᱚᱠᱟ ᱞᱮᱠᱟ ᱫᱚ ᱵᱟᱝᱟ, ᱱᱚᱣᱟ ᱠᱚ ᱤᱫᱤ ᱠᱟᱛᱮ ᱟᱨᱦᱚᱸ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱᱟᱜ ᱡᱚᱦᱟᱨ᱾